ᱳᱭ, ᱳᱭ! ᱚᱠᱟᱛᱮᱢ ᱢᱚᱰᱷᱟᱣ ᱠᱟᱱᱛᱮ? ᱚᱠᱟᱛᱮᱢ ᱪᱟᱞᱟᱜ ᱠᱟᱱᱟ? ᱤᱧ ᱫᱚ ᱡᱟᱦᱟᱸ ᱥᱮᱫ ᱜᱤᱧ ᱪᱟᱞᱟᱜᱼᱟ, ᱪᱮᱫ ᱟᱫᱚ? ᱡᱟᱦᱟᱸᱭ ᱠᱩᱞᱤ ᱢᱮᱭᱟ ᱛᱚ, ᱡᱟᱦᱟᱸᱭ ᱫᱚ ᱚᱱᱠᱟ ᱠᱚ ᱢᱮᱛᱟ ᱠᱚᱣᱟ, ᱚᱱᱠᱟ ᱠᱚ ᱨᱚᱲ ᱨᱩᱣᱟᱹᱲ ᱠᱚᱣᱟ᱾ ᱮᱱᱟ ᱤᱧ ᱛᱚ ᱱᱚᱣᱟ ᱰᱟᱦᱟᱨ ᱨᱮᱱ ᱦᱚᱲ ᱠᱟᱱ ᱜᱤᱭᱟᱹᱧ᱾ ᱡᱚᱠᱷᱚᱱ ᱱᱚᱣᱟ ᱰᱟᱦᱟᱨ ᱛᱮᱢ ᱪᱟᱞᱟᱜ ᱛᱚ, ᱱᱚᱣᱟ ᱰᱟᱦᱟᱨ ᱛᱮ ᱵᱟᱹᱲᱤᱡ ᱜᱮᱭᱟ ᱛᱚ, ᱱᱚᱣᱟ ᱰᱟᱦᱟᱨ ᱛᱮ ᱡᱟᱹᱱᱩᱢ ᱢᱮᱱᱟᱜ ᱛᱚ, ᱚᱱᱠᱟ ᱦᱚᱸᱛᱚ ᱤᱧ ᱢᱮᱱ ᱫᱟᱲᱮᱭᱟᱢᱟ᱾ ᱠᱩᱲᱤ ᱜᱤᱫᱽᱨᱟᱹ ᱪᱮᱫ ᱞᱮᱠᱟᱭ ᱢᱮ, ᱡᱟᱦᱟᱸ ᱛᱮᱜᱮᱢ ᱪᱟᱞᱟᱜ᱾ ᱚᱱᱠᱟ ᱱᱤᱭᱚᱢ ᱫᱷᱚᱨᱚᱢ ᱢᱮᱱᱟᱜᱼᱟ ᱠᱩᱲᱤ ᱜᱤᱫᱽᱨᱟᱹᱣᱟᱜ? ᱟᱜᱚ! ᱯᱟᱨᱢᱤᱞᱟ ᱟᱭᱳ! ᱡᱟᱦᱟᱸ ᱛᱮᱜᱮᱢ ᱪᱟᱞᱟᱜ, ᱚᱱᱠᱟ ᱱᱤᱭᱚᱢ ᱢᱮᱱᱟᱜᱼᱟ? ᱤᱱᱟᱹ ᱢᱮᱱ ᱢᱮ, ᱦᱟᱱᱛᱮ ᱥᱮ ᱱᱟᱛᱮᱧ ᱪᱟᱞᱟᱜ ᱠᱟᱱᱟ, ᱵᱟᱡᱟᱨ ᱥᱮ᱾ ᱱᱮᱛᱟᱨ ᱠᱟᱛᱮ ᱫᱚ ᱞᱟᱹᱭᱟᱢ ᱠᱟᱱᱟ, ᱵᱟᱹᱭᱦᱟᱹᱲ ᱨᱮ ᱦᱩᱲᱩ ᱜᱮᱫ ᱢᱮᱱᱟᱜᱼᱟ, ᱚᱱᱛᱮ ᱞᱟᱹᱭ ᱢᱮ ᱛᱚ, ᱦᱩᱲᱩ ᱜᱮᱫ ᱤᱧ ᱪᱟᱞᱟᱜᱼᱟ᱾ ᱵᱟᱝ, ᱡᱟᱦᱟᱸ ᱛᱮᱜᱮᱢ ᱪᱟᱞᱟᱜ᱾ ᱪᱮᱫ ᱟᱫᱚ ᱤᱧ ᱟᱢᱤᱧ ᱞᱟᱹᱭ ᱦᱚᱴᱚᱣᱟᱢᱟ ᱵᱚᱞᱮ ᱤᱧ ᱦᱟᱸᱰᱮᱧ ᱪᱟᱞᱟᱜ ᱠᱟᱱᱟ ᱥᱮ ᱱᱚᱸᱰᱮᱧ ᱪᱟᱞᱟᱜ ᱠᱟᱱᱟ? ᱮᱱᱟ ᱤᱧ ᱟᱢᱤᱧ ᱠᱩᱞᱤ ᱠᱮᱫ ᱢᱮᱛᱮ ᱪᱮᱫ ᱤᱧ ᱵᱟᱹᱲᱤᱡ ᱠᱮᱫᱟ? ᱡᱚᱢ ᱠᱮᱫ ᱢᱤᱭᱟᱹᱧ, ᱩᱫ ᱠᱮᱫ ᱢᱤᱭᱟᱹᱧ, ᱛᱚᱜᱚᱡ ᱠᱮᱫ ᱢᱤᱭᱟᱹᱧ? ᱯᱟᱪᱮᱫ ᱜᱮᱢ ᱩᱫ ᱞᱤᱧ ᱠᱷᱟᱡ? ᱦᱚᱲ ᱜᱤᱫᱽᱨᱟᱹ ᱠᱚ ᱡᱚᱢᱮᱫ ᱠᱚᱣᱟ᱾ ᱥᱟᱞᱟ ᱠᱟᱱᱟᱢ ᱪᱩᱴᱤᱭᱟᱹ ᱛᱟᱱᱟ ᱜᱩᱰᱩ ᱛᱟᱱᱟ ᱛᱟᱦᱮᱸ ᱠᱟᱱ ᱨᱟᱯᱟᱜ ᱠᱟᱛᱮ ᱞᱟᱝ ᱡᱚᱢ ᱠᱮᱢᱟ᱾ ᱦᱚᱲ ᱜᱤᱫᱽᱨᱟᱹ ᱠᱟᱱᱟᱢ ᱢᱮᱱᱫᱟᱹᱧ ᱡᱚᱢ ᱢᱮᱭᱟ᱾ ᱯᱟᱥᱮᱡ ᱪᱚᱭᱟᱢ ᱡᱚᱢ ᱞᱤᱧ ᱠᱷᱟᱡ ᱤᱧ ᱜᱚᱜᱚ ᱤᱧ ᱵᱟᱵᱟ ᱜᱚᱴᱟ ᱫᱤᱱ ᱠᱤᱱ ᱨᱟᱜ ᱵᱟᱲᱟᱭᱟ ᱤᱧ ᱵᱟᱠᱷᱨᱟ ᱛᱮ᱾ ᱟᱢ ᱡᱟᱦᱟᱸ ᱨᱮᱢ ᱡᱟᱶᱟᱭ ᱪᱟᱞᱟᱜᱼᱟ ᱛᱚ ᱟᱢ ᱜᱚᱜᱚ ᱵᱟᱵᱟ ᱫᱚ ᱪᱮᱫ ᱠᱤᱱ ᱢᱮᱱᱟ? ᱨᱟᱜ ᱟᱹᱠᱤᱱ? ᱮᱱᱟ ᱩᱱᱠᱤᱱ ᱠᱤᱱ ᱢᱮᱱᱟ, ᱢᱚᱡᱽ ᱛᱮ ᱠᱩᱲᱤ ᱜᱤᱫᱽᱨᱟᱹᱭ ᱠᱩᱥᱤᱭᱮᱱᱟ ᱟᱡ ᱛᱮ᱾ ᱚᱲᱟᱜ ᱫᱩᱣᱟᱹᱨ ᱪᱟᱹᱞᱤ ᱪᱚᱞᱚ ᱨᱮ ᱠᱚᱲᱟᱭ ᱠᱩᱥᱤᱭᱮᱱᱟᱭ, ᱪᱟᱞᱟᱣᱱᱟᱭ, ᱛᱟᱦᱮᱱᱟᱭ᱾ ᱮᱱᱟ ᱠᱩᱲᱤ ᱜᱤᱫᱽᱨᱟᱹ ᱫᱚ ᱠᱚᱲᱟ ᱜᱤᱫᱽᱨᱟᱹ ᱞᱟᱹᱜᱤᱫ ᱯᱮ ᱡᱚᱱᱚᱢ ᱟᱠᱟᱱᱟ᱾ ᱟᱪᱪᱷᱟ, ᱥᱟᱹᱨᱤ ᱞᱟᱹᱭ ᱢᱮ, ᱡᱟᱶᱟᱭ ᱠᱟᱱᱟᱢ? ᱵᱟᱝ᱾ ᱮᱸᱜᱟ ᱢᱮ, ᱮᱸᱜᱟ ᱢᱮ᱾ ᱱᱤᱭᱟᱹ ᱦᱩᱲᱩ ᱨᱚᱦᱚᱭ ᱫᱤᱱ ᱵᱚ ᱥᱟᱸᱜᱮ ᱞᱮᱱᱠᱷᱟᱱ ᱵᱩᱲᱤᱭᱟᱹ ᱦᱩᱭᱩᱜᱼᱟ ᱪᱮ ᱜᱚ, ᱦᱟ? ᱟᱜᱚ! ᱡᱚᱠᱷᱚᱱ ᱱᱚᱣᱟ ᱦᱩᱲᱩ ᱨᱚᱦᱚᱭ ᱫᱤᱱ ᱨᱮ ᱦᱚᱲᱮᱢ ᱥᱟᱸᱜᱮᱭᱟ, ᱠᱩᱥᱤᱜ ᱢᱮ᱾ ᱞᱟᱹᱭᱟᱢ ᱠᱟᱱᱟ, ᱦᱩᱲᱩ ᱫᱟᱞ ᱠᱟᱛᱮ, ᱚᱴᱟᱝ ᱥᱟᱯᱷᱟ ᱠᱟᱛᱮ, ᱯᱮᱴᱮᱡ ᱫᱚ ᱚᱠᱚᱭ ᱚᱴᱟᱝᱟ? ᱵᱟᱹᱦᱩ ᱠᱩᱲᱤ ᱠᱚ ᱚᱴᱟᱝᱟ᱾ ᱵᱟᱝ ᱭᱟ, ᱤᱱᱟᱹ ᱫᱚ ᱟᱞᱚᱢ ᱨᱟᱹᱥᱠᱟᱹᱜᱼᱟ, ᱡᱟᱶᱟᱭ ᱦᱳᱭ, ᱚᱱᱟ ᱦᱚᱸ ᱢᱮᱱ ᱢᱮ᱾ ᱢᱟᱱᱮ ᱡᱟᱶᱟᱭ ᱫᱚᱢ ᱡᱟᱶᱟᱭ ᱵᱟᱲᱟ ᱟᱠᱟᱱ ᱜᱮᱭᱟ᱾ ᱦᱳᱭ᱾ ᱢᱟᱱᱮ ᱵᱟᱢ ᱛᱟᱦᱮᱱ ᱠᱟᱱᱟ ᱡᱟᱶᱟᱭ ᱠᱚᱲᱟ ᱴᱷᱮᱡ ᱫᱚ᱾ ᱮᱱᱮ ᱤᱧ ᱴᱷᱮᱡ ᱵᱟᱨ ᱯᱮ ᱫᱤᱱ ᱛᱟᱦᱮᱱ ᱢᱮ᱾ ᱟᱨᱦᱚᱸ ᱚᱱᱠᱟ ᱜᱮ ᱡᱟᱦᱟᱸᱭ ᱠᱚᱲᱟ ᱴᱷᱮᱡ ᱟᱨᱦᱚᱸ ᱚᱱᱠᱟ ᱠᱚ ᱠᱩᱞᱤ ᱢᱮᱭᱟ, ᱵᱟᱹᱧ ᱡᱟᱶᱟᱭ ᱠᱟᱱᱟ᱾ ᱡᱟᱶᱟᱭ ᱫᱚᱧ ᱡᱟᱶᱟᱭ ᱞᱮᱱ ᱜᱮᱭᱟ, ᱵᱟᱹᱧ ᱡᱟᱶᱟᱭ ᱠᱟᱱᱟ, ᱡᱟᱶᱟᱭ ᱫᱚ ᱵᱟᱹᱧ ᱛᱟᱦᱮᱱ ᱠᱟᱱᱟ᱾ ᱟᱪᱪᱷᱟ, ᱞᱟᱹᱭ ᱢᱮ ᱥᱟᱹᱨᱤ ᱥᱟᱹᱨᱤ, ᱱᱮᱛᱟᱨ ᱫᱚ ᱢᱟᱡᱟᱠ ᱠᱟᱛᱷᱟ ᱵᱟᱝ ᱠᱟᱱᱟ᱾ ᱡᱟᱦᱟᱸᱭ ᱜᱮ ᱡᱟᱦᱟᱸᱭ ᱵᱟᱲᱟᱭᱟ ᱟᱢ ᱡᱟᱶᱟᱭ ᱠᱟᱱᱟᱭ, ᱡᱟᱶᱟᱭ ᱵᱟᱰᱟᱭ ᱞᱮᱠᱷᱟᱡ ᱞᱟᱹᱭᱟᱢ ᱠᱟᱱᱟ, ᱦᱚᱲᱢᱚ ᱪᱷᱚᱲ ᱠᱟᱛᱮ ᱞᱟᱹᱭᱟᱢ ᱠᱟᱱᱟ, ᱜᱷᱩᱨᱤᱡ ᱢᱟᱸᱫᱮ ᱠᱚᱭ ᱫᱟᱞ ᱞᱩᱥᱩ ᱯᱩᱸᱰᱩᱭ ᱛᱤᱧᱟᱹ᱾ ᱛᱚᱵᱮ ᱥᱟᱹᱨᱤ ᱥᱟᱹᱨᱤ ᱠᱟᱛᱷᱟ ᱞᱟᱹᱭᱟᱯ ᱯᱮ, ᱠᱩᱲᱤ ᱜᱤᱫᱽᱨᱟᱹ ᱫᱚ ᱡᱟᱶᱟᱭ ᱠᱷᱟᱡ ᱡᱟᱶᱟᱭ ᱩᱛᱟᱹᱨ ᱜᱮ᱾ ᱵᱟᱝ ᱭᱟ, ᱟᱹᱰᱤ ᱫᱤᱱ ᱫᱚ ᱵᱟᱹᱧ ᱛᱟᱦᱮᱸ ᱠᱟᱱᱟ᱾ ᱪᱟᱞᱟᱣ ᱱᱟᱹᱧ ᱦᱚᱞᱟ ᱟᱨ ᱛᱤᱦᱤᱧ ᱤᱧ ᱛᱟᱦᱮᱸᱱᱟ᱾ ᱟᱨ ᱛᱤᱦᱤᱧ ᱫᱚᱧ ᱦᱮᱡ ᱮᱱᱟ ᱟᱞᱮ ᱚᱲᱟᱜ ᱛᱮ᱾ ᱚ, ᱫᱮᱠᱷᱤᱭᱟ ᱥᱟᱨ, ᱱᱚᱝᱠᱟᱱ ᱠᱩᱲᱤ ᱤᱧ ᱫᱚᱦᱚ ᱠᱚᱣᱟ? ᱢᱟᱨᱟᱝᱵᱟ, ᱵᱟᱢ ᱫᱚᱦᱚᱭᱟ ᱱᱚᱝᱠᱟᱱᱤᱡ ᱠᱩᱲᱤ? ᱵᱟᱢ ᱫᱚᱦᱚᱭᱟ᱾ ᱪᱤᱠᱟᱢ ᱫᱚᱦᱚᱭᱟ ᱡᱤ? ᱟᱨ ᱫᱚᱦᱚ ᱨᱮᱭᱟᱜ ᱫᱚᱨᱠᱟᱨ ᱜᱮ ᱵᱟᱹᱱᱩᱜᱼᱟ᱾ ᱱᱩᱭ ᱫᱚ ᱵᱚᱦᱚᱜ ᱵᱟᱹᱲᱤᱡ ᱦᱚᱲ ᱠᱟᱱᱟᱭ᱾ ᱥᱟᱞᱟ ᱦᱟᱲᱟᱢ ᱵᱩᱲᱦᱤ ᱞᱟᱹᱲᱦᱟᱹᱭ ᱡᱷᱟᱜᱽᱲᱟ ᱦᱚᱪᱚ ᱢᱮᱭᱟ᱾ ᱛᱚᱵᱮ ᱦᱚᱨ ᱛᱮ ᱪᱟᱞᱟᱜᱼᱟ, ᱯᱟᱭᱫᱟᱞ ᱛᱮ ᱪᱟᱞᱟᱜᱼᱟ, ᱥᱚᱲᱚᱠ ᱛᱮ ᱪᱟᱞᱟᱜᱼᱟ᱾ ᱥᱟᱞᱟ ᱱᱩᱭ ᱤᱱᱠᱟᱱ ᱡᱷᱟᱸᱠ ᱢᱟᱪᱟ ᱥᱟᱯᱲᱟᱣ ᱠᱚᱜᱼᱟᱭ, ᱵᱤᱨ ᱜᱟᱡᱟᱲ ᱨᱮᱢ ᱧᱟᱢ ᱞᱮᱠᱷᱟᱡ ᱢᱤᱫ ᱜᱷᱟᱹᱲᱤ ᱞᱟᱹᱜᱤᱫ ᱫᱚᱢ ᱤᱠᱟᱹ ᱜᱤᱰᱤ ᱠᱟᱭᱟ? ᱵᱟᱢ ᱤᱠᱟᱹ ᱜᱤᱰᱤ ᱠᱟᱭᱟ᱾ ᱮᱭᱟᱢ ᱠᱩᱞᱤ ᱜᱮᱭᱟ ᱵᱩᱜᱤ ᱡᱩᱫᱟᱹ ᱫᱚ᱾ ᱥᱟᱞᱟ, ᱥᱟᱞᱟ ᱤᱧᱟᱹᱜ ᱛᱟᱹᱨᱩᱵ ᱛᱷᱚᱛᱱᱟ ᱨᱮ ᱯᱟᱲᱟᱣ ᱠᱟᱱᱟ, ᱤᱧ ᱦᱟᱛᱟᱣ ᱛᱮ ᱤᱧ ᱫᱚ ᱵᱟᱹᱧ ᱟᱲᱟᱜ ᱜᱤᱰᱤ ᱠᱟᱭᱟ᱾ ᱪᱮᱫ ᱞᱮᱠᱟ ᱢᱚᱱᱮᱧ ᱠᱟᱹᱱᱟᱹᱧ ᱟᱲᱟᱜ ᱜᱤᱰᱤ ᱠᱟᱢᱟ? ᱮᱱᱟ ᱚᱲᱟᱜ ᱫᱷᱟᱹᱵᱤᱡ ᱫᱚ ᱟᱢᱮᱢ ᱵᱟᱲᱟᱭ ᱠᱟᱱᱟ, ᱤᱧ ᱛᱤᱱᱟᱹᱜ ᱫᱷᱟᱹᱵᱤᱡ ᱠᱩᱲᱤᱧ ᱫᱩᱞᱟᱹᱲ ᱠᱟᱜ ᱠᱚᱣᱟ, ᱚᱲᱟᱜ ᱨᱮᱧ ᱥᱮᱴᱮᱨ ᱠᱟᱜ ᱠᱚᱣᱟ, ᱩᱱᱠᱩ ᱫᱚ ᱚᱲᱟᱜ ᱛᱮᱧ ᱥᱮᱴᱮᱨ ᱟᱠᱟᱫ ᱠᱚᱣᱟ, ᱩᱱᱠᱩ ᱫᱚ ᱵᱤᱥ ᱚᱠᱚᱡ ᱢᱮᱱᱟᱜ ᱠᱚᱣᱟ᱾ ᱟᱨ ᱛᱤᱱᱟᱹᱜ ᱚᱲᱟᱜ ᱨᱮ ᱵᱤᱱᱟᱹ ᱫᱩᱞᱟᱹᱲ ᱵᱟᱞᱟ ᱠᱩᱲᱤ ᱦᱚᱲ ᱫᱚ ᱛᱤᱱᱟᱹᱜ ᱵᱟᱹᱧ ᱥᱮᱴᱮᱨ ᱟᱠᱟᱫ ᱠᱚᱣᱟ ᱛᱮ ᱩᱱᱠᱩ ᱫᱚ ᱦᱚᱨ ᱨᱮᱜᱮᱧ ᱯᱮᱴᱮᱨ ᱜᱚᱡ ᱟᱠᱟᱫ ᱠᱚᱣᱟ᱾ ᱮᱭᱥᱮ ᱠᱷᱟᱛᱟᱨᱱᱟᱠ ᱠᱚᱲᱟ ᱫᱚᱧ ᱵᱟᱝ ᱠᱟᱱᱟ᱾ ᱛᱤᱱᱟᱹᱜ ᱤᱧ ᱠᱟᱸᱰ ᱟᱠᱟᱫᱟ ᱚᱱᱟ ᱫᱚ ᱤᱧ ᱵᱟᱲᱟᱭ ᱠᱟᱱᱟ᱾ ᱛᱚᱵᱮ ᱟᱢ ᱡᱩᱫᱤ ᱤᱧ ᱥᱚᱸᱜᱮ ᱟᱢ ᱵᱟᱢ ᱫᱩᱞᱟᱹᱲᱟ, ᱛᱚᱵᱮ ᱫᱚ ᱟᱢ ᱫᱚ ᱛᱤᱦᱤᱧ ᱚᱲᱟᱜ ᱛᱮ ᱵᱟᱢ ᱨᱩᱣᱟᱹᱲ ᱫᱟᱲᱮᱭᱟᱜᱼᱟ᱾ ᱪᱮᱠᱟᱛᱮ ᱵᱟᱹᱧ ᱨᱩᱣᱟᱹᱲᱟ? ᱚᱱᱟ ᱫᱚ ᱤᱧᱟᱹᱜ ᱴᱟᱨᱜᱮᱴ ᱢᱮᱱᱟᱜᱼᱟ᱾ ᱪᱮᱫ ᱴᱟᱨᱜᱮᱴ ᱠᱟᱱ ᱛᱟᱢᱟ? ᱟᱨᱮ, ᱱᱮᱛᱟᱨ ᱠᱟᱛᱮ ᱫᱚ ᱯᱷᱳᱱ ᱡᱚᱵᱟᱱᱟ ᱠᱟᱱᱟ᱾ ᱱᱚᱸᱰᱮ ᱤᱧ ᱫᱟᱵᱟᱣ ᱞᱟᱹᱭᱟᱢ ᱠᱟᱱᱟ, ᱱᱚᱸᱰᱮᱢ ᱴᱷᱩᱜᱼᱟ᱾ ᱵᱟᱯᱨᱮ, ᱦᱟᱨᱮ, ᱦᱟᱨᱮ᱾ ᱦᱟᱨᱮ, ᱦᱟᱨᱮ, ᱪᱮᱫ ᱞᱮᱠᱟᱢ ᱦᱟᱦᱟᱲᱟᱜ ᱠᱟᱱᱟ? ᱦᱟᱨᱮ, ᱟᱭᱳ ᱦᱚᱲᱟᱜ᱾ ᱥᱟᱞᱟ, ᱱᱤᱛ ᱨᱮᱜᱮ ᱥᱟᱞᱟ ᱫᱟ ᱛᱷᱩᱛᱨᱟ ᱠᱚᱢ ᱡᱚᱢᱟ, ᱱᱟᱛᱮ ᱠᱷᱚᱱ ᱯᱟᱜ ᱢᱮᱱᱛᱮᱢ ᱜᱟᱹᱥᱤᱡ ᱫᱟ ᱱᱤᱛᱚᱜ᱾ ᱟᱨ ᱨᱤᱢᱳᱴ ᱤᱧ ᱫᱟᱵᱟᱣ ᱞᱮᱠᱷᱟᱱ ᱜᱚᱴᱟ ᱦᱚᱲᱢᱚᱢ ᱴᱷᱩᱜᱼᱟ᱾ ᱚᱱᱟᱛᱮ ᱪᱮᱫ ᱤᱧ ᱢᱮᱱᱟ? ᱤᱧ ᱢᱟ ᱵᱷᱟᱹᱲᱩᱣᱟᱹ ᱥᱮᱛᱟ ᱤᱨᱟ ᱡᱷᱤᱞᱟᱹᱝ ᱡᱷᱚᱞᱚᱝ, ᱟᱭ ᱦᱟᱯᱛᱟ ᱨᱮᱜᱤᱧ ᱡᱚᱢ ᱪᱟᱵᱟᱭᱟ 5 ᱠᱤᱞᱳ ᱦᱚᱞᱚᱝ᱾ ᱦᱮᱸ? ᱵᱟᱝ ᱜᱚ? ᱦᱮᱸ᱾ ᱤᱧ ᱢᱟ ᱵᱷᱟᱹᱲᱩᱣᱟᱹ ᱥᱮᱛᱟ ᱤᱨᱟ ᱡᱷᱤᱞᱟᱹᱝ ᱡᱷᱚᱞᱚᱝ, ᱟᱭ ᱦᱟᱯᱛᱟ ᱨᱮᱜᱤᱧ ᱡᱚᱢ ᱪᱟᱵᱟᱭᱟ 5 ᱠᱤᱞᱳ ᱦᱚᱞᱚᱝ᱾ ᱵᱟᱲᱟᱭ ᱠᱟᱱᱟᱢ? ᱦᱚᱞᱟ ᱢᱟᱸᱫᱷᱮᱨ ᱤᱧ ᱥᱟᱞᱟᱥ ᱤᱧ ᱪᱟᱞᱟᱣ ᱞᱮᱱᱟ ᱤᱧ ᱢᱟᱢᱟ ᱛᱟᱠᱚ ᱚᱲᱟᱜ ᱨᱮ᱾ ᱚᱲᱟᱜ ᱫᱩᱣᱟᱹᱨ ᱵᱟᱝ, ᱚᱲᱟᱜ ᱫᱩᱣᱟᱹᱨ ᱵᱟᱝ ᱠᱟᱛᱮ ᱞᱟᱹᱭᱟᱢ ᱠᱟᱱᱟ, ᱜᱟᱹᱭᱟᱜ ᱫᱩᱣᱟᱹᱨ ᱴᱷᱮᱡ ᱠᱚ ᱜᱤᱛᱤᱡ ᱦᱚᱴᱚ ᱠᱟᱫᱤᱧᱟ᱾ ᱟᱢ ᱫᱚ ᱵᱷᱟᱹᱜᱽᱱᱟᱹᱢ ᱱᱚᱜᱼᱚ ᱱᱚᱸᱰᱮ ᱜᱤᱛᱤᱡ ᱢᱮ᱾ ᱰᱟᱝᱨᱟ ᱯᱮᱭᱟ ᱠᱚ ᱛᱟᱦᱮᱸ ᱠᱟᱱ ᱛᱟᱞᱮᱭᱟ᱾ ᱢᱤᱫᱴᱮᱡ ᱛᱚᱣᱟ ᱵᱟᱞᱟ ᱜᱟᱹᱭᱮ ᱛᱟᱦᱮᱸ ᱠᱟᱱᱟ, ᱩᱱᱤ ᱨᱮᱱ ᱦᱚᱯᱚᱱᱮ ᱛᱟᱦᱮᱸ ᱠᱟᱱᱟ᱾ ᱚᱠᱟ ᱠᱷᱚᱡ ᱞᱟᱹᱭᱟᱢ ᱠᱟᱱᱟ ᱠᱩᱢᱵᱽᱲᱩ ᱠᱚ ᱵᱚᱞᱚᱭᱮᱱᱟ, ᱠᱩᱢᱵᱽᱲᱩ ᱠᱚ ᱵᱚᱞᱚᱭᱮᱱᱟ᱾ ᱰᱟᱝᱨᱟ ᱦᱚᱸᱠᱚ ᱟᱹᱛᱠᱤᱨ ᱠᱮᱫ ᱠᱚᱣᱟ, ᱥᱟᱶ ᱥᱟᱶᱛᱮ ᱩᱱᱤ ᱛᱚᱣᱟ ᱵᱟᱞᱟ ᱜᱟᱹᱭ ᱦᱚᱸᱠᱚ ᱟᱹᱛᱠᱤᱨ ᱠᱮᱫᱮᱭᱟ᱾ ᱮᱭᱟ, ᱥᱟᱨᱮᱡ ᱢᱟᱭ ᱥᱟᱨᱮᱡ ᱱᱟᱭ, ᱞᱟᱹᱭᱟᱢ ᱠᱟᱱᱟ, ᱢᱤᱦᱩ ᱢᱮ ᱥᱟᱨᱮᱡ ᱱᱟ᱾ ᱤᱧ ᱦᱚᱸ ᱞᱟᱹᱭᱟᱢ ᱠᱟᱱᱟ, ᱮᱠᱟᱞ ᱞᱟᱹᱭᱟᱢ ᱠᱟᱱᱟ, ᱚᱸᱰᱮ ᱢᱤᱫᱴᱮᱡ ᱠᱷᱩᱱᱴᱤ ᱨᱮᱠᱚ ᱛᱚᱞ ᱠᱩᱠᱩᱡ ᱠᱤᱫᱤᱧᱟ᱾ ᱛᱚᱞ ᱠᱩᱠᱩᱡ ᱠᱤᱫᱤᱧᱟ ᱠᱚ, ᱞᱟᱹᱭᱟᱢ ᱠᱟᱱᱟ, ᱤᱧ ᱫᱚᱧ ᱢᱮᱱᱫᱟ, ᱡᱟ ᱯᱮ ᱟᱹᱛᱠᱤᱨ ᱠᱮᱫᱟ ᱯᱮ ᱟᱹᱛᱠᱤᱨ ᱠᱮᱫᱟ, ᱤᱧᱟᱹᱜ ᱦᱚᱲᱢᱚ ᱨᱮᱭᱟᱜ ᱥᱟᱱᱟᱢ ᱠᱤᱪᱨᱤᱡ ᱠᱚ ᱟᱹᱛᱠᱤᱨ ᱪᱟᱵᱟ ᱠᱮᱫᱟ᱾ ᱠᱚᱱᱚᱢ ᱵᱩᱡᱷᱟᱹᱣ ᱫᱟ, ᱞᱟᱸᱫᱟ ᱵᱟᱲᱟᱭ ᱫᱟ? ᱫᱩᱠ ᱨᱮᱭᱟᱜ ᱤᱧ ᱞᱟᱹᱭ ᱠᱟᱱᱟ᱾ ᱞᱟᱹᱭᱟᱢ ᱠᱟᱱᱟ, ᱛᱟᱞᱟ ᱧᱤᱫᱟᱹ ᱨᱮ ᱞᱟᱹᱭᱟᱢ ᱠᱟᱱᱟ, ᱢᱤᱦᱩ ᱱᱩᱱᱩ ᱨᱮᱭᱟᱜ ᱴᱚᱠ ᱦᱮᱡ ᱟᱫᱮᱭᱟ᱾ ᱞᱟᱸᱫᱟ ᱵᱟᱲᱟᱭ ᱫᱟ? ᱛᱚᱵᱮ ᱥᱟᱞᱟ ᱢᱤᱦᱩ ᱱᱩᱱᱩ ᱨᱮᱭᱟᱜ ᱴᱚᱠ ᱦᱮᱡ ᱟᱫᱮᱭᱟ, ᱚᱠᱟᱨᱮ ᱱᱩᱱᱩᱭᱟ? ᱜᱟᱹᱭ ᱠᱚ ᱟᱹᱛᱠᱤᱨ ᱠᱮᱫᱮ ᱛᱟᱭᱟ, ᱰᱟᱝᱨᱟ ᱠᱚ ᱟᱹᱛᱠᱤᱨ ᱠᱮᱫ ᱠᱚᱣᱟ᱾ ᱥᱟᱞᱟ ᱚᱸᱰᱮ ᱤᱧ ᱠᱚ ᱛᱚᱞ ᱠᱩᱠᱩᱡ ᱟᱠᱟᱫᱤᱧᱟ᱾ ᱤᱧ ᱥᱟᱞᱟ ᱦᱟᱸᱰᱮ ᱫᱩᱫᱩᱭ ᱥᱮᱸᱫᱽᱨᱟ ᱵᱟᱲᱟᱭᱮᱫᱟ᱾ ᱡᱟᱦᱟᱸ ᱴᱷᱮᱡ ᱵᱤᱫᱷᱩᱣᱟᱹ ᱢᱤᱦᱩ ᱢᱟᱢ ᱜᱮᱨ ᱵᱤᱫᱩᱜ ᱠᱟᱱ᱾ ᱟᱨ ᱪᱮᱫ ᱵᱚᱞᱮ ᱛᱚᱞ ᱟᱠᱟᱫᱤᱧᱟ? ᱤᱧ ᱫᱚ ᱫᱟᱭᱟ ᱦᱮᱡ ᱟᱹᱧ ᱠᱟᱱᱟ, ᱛᱤ ᱠᱚ ᱛᱚᱞ ᱟᱠᱟᱫ ᱛᱤᱧᱟ, ᱠᱟᱴᱟ ᱠᱚ ᱛᱚᱞ ᱟᱠᱟᱫ ᱛᱤᱧᱟ᱾ ᱢᱟ ᱢᱤᱦᱩ, ᱡᱟᱦᱟᱸ ᱴᱷᱮᱡ ᱜᱮ ᱦᱩᱛᱲᱟᱹᱣᱤᱧ ᱢᱮ, ᱪᱤᱠᱟᱹᱭᱟ? ᱠᱳᱱᱳᱢ ᱵᱩᱡᱷᱟᱹᱣ ᱫᱟ? ᱢᱤᱫᱴᱮᱡ ᱫᱟᱭᱟ ᱢᱟᱭᱟ ᱢᱮᱱᱟᱜ ᱤᱭᱟᱹᱛᱮ ᱥᱟᱞᱟ ᱢᱤᱦᱩᱧ ᱵᱟᱧᱪᱟᱣ ᱠᱟᱫᱮᱭᱟ᱾ ᱟᱸᱡᱚᱢ ᱢᱮ᱾ ᱦᱮᱸ᱾ ᱨᱚᱲ ᱢᱮ᱾ ᱩᱱᱤ ᱦᱚᱸ, ᱩᱱᱤ ᱥᱚᱸᱜᱮ ᱦᱚᱸᱢ ᱯᱷᱟᱥᱟᱣ ᱵᱟᱲᱟᱣ ᱠᱟᱱᱟ? ᱛᱷᱚᱲᱟ ᱛᱷᱚᱲᱟ᱾ ᱮᱱᱟᱧ ᱵᱟᱲᱟᱭ ᱜᱮᱭᱟ, ᱠᱩᱲᱤ ᱠᱩᱲᱤ ᱫᱚ ᱠᱩᱲᱤ ᱠᱩᱲᱤ ᱴᱷᱮᱡ ᱠᱚ ᱯᱷᱟᱥᱟᱜᱼᱟ ᱥᱮ ᱠᱚᱲᱟ ᱴᱷᱮᱡ ᱠᱚ ᱯᱷᱟᱥᱟᱜᱼᱟ? ᱮᱭᱟ, ᱤᱧ ᱫᱚ ᱪᱮᱫ ᱤᱧ ᱢᱮᱱᱟ, ᱠᱩᱲᱤ ᱴᱷᱮᱡ ᱤᱧ ᱯᱷᱟᱥᱟᱣ ᱠᱟᱱᱟ, ᱠᱚᱲᱟ ᱴᱷᱮᱡ ᱤᱧ ᱯᱷᱟᱥᱟᱣ ᱠᱟᱱᱟ᱾ ᱦᱳᱭ, ᱦᱳᱭ, ᱦᱳᱭ᱾ ᱩᱱᱤ ᱵᱮᱪ ᱮ ᱦᱚᱨᱚᱜ ᱠᱟᱜ, ᱩᱱᱤ, ᱩᱱᱤᱴᱟᱜ? ᱦᱮᱸ, ᱩᱱᱤ, ᱩᱱᱤᱴᱟᱜ᱾ ᱮ, ᱣᱟ ᱨᱮ ᱣᱟ, ᱣᱟ ᱨᱮ ᱣᱟ, ᱣᱟ ᱨᱮ ᱣᱟ᱾ ᱮᱭᱟ, ᱱᱮᱛᱟᱨ ᱠᱟᱛᱮ ᱥᱤᱥᱴᱮᱢ ᱫᱚ ᱵᱚᱫᱚᱞ ᱪᱟᱞᱟᱣ ᱮᱱᱟ᱾ ᱪᱮᱫ ᱥᱤᱥᱴᱮᱢ ᱵᱚᱫᱚᱞ ᱮᱱᱟ? ᱱᱮᱛᱟᱨ ᱠᱟᱛᱮ ᱠᱚᱲᱟᱣᱟᱜ ᱫᱚ ᱠᱩᱲᱤ ᱠᱚ ᱦᱚᱨᱚᱜᱟ, ᱠᱩᱲᱤᱭᱟᱜ ᱫᱚ ᱠᱚᱲᱟ ᱠᱚ ᱦᱚᱨᱚᱜᱟ᱾ ᱡᱚᱠᱷᱚᱱ ᱠᱩᱲᱤ ᱜᱤᱫᱽᱨᱟᱹ ᱱᱮᱛᱟᱨ ᱥᱤᱥᱴᱮᱢ ᱡᱩᱫᱟᱹᱭᱮᱱᱟ, ᱮᱠᱟᱞ ᱤᱭᱟᱹ ᱠᱟᱱᱟ, ᱜᱚᱰᱰᱟ ᱵᱟᱡᱟᱨ ᱨᱮ ᱪᱟᱞᱟᱣ ᱠᱟᱛᱮ ᱦᱟᱸᱰᱮ ᱥᱴᱟᱭᱤᱞ ᱡᱩᱜᱽ ᱦᱮᱡ ᱮᱱᱟ᱾ ᱦᱟᱸᱰᱮ ᱵᱷᱩᱜᱟᱹᱜ, ᱱᱟᱸᱰᱮ ᱵᱷᱩᱜᱟᱹᱜ, ᱱᱟᱸᱰᱮ ᱵᱷᱩᱜᱟᱹᱜ, ᱚᱱᱠᱟᱱᱟᱜ ᱯᱮᱱᱴ ᱠᱚ ᱦᱚᱨᱚᱜᱟ, ᱛᱚ ᱫᱟᱬᱟ ᱥᱤᱫᱽᱨᱟᱹ ᱚᱱᱟ ᱯᱮᱱᱴ ᱜᱮ ᱵᱷᱩᱜᱟᱹᱜ ᱛᱟᱦᱮᱱ ᱠᱷᱟᱱ ᱡᱟᱹᱱᱤᱡ ᱵᱟᱠᱚ ᱦᱚᱨᱚᱜ ᱠᱮᱭᱟ᱾ ᱦᱮᱸ? ᱵᱟᱝ ᱜᱮ? ᱪᱤᱞᱤ ᱠᱚ ᱧᱮᱞ ᱠᱟᱜ ᱠᱚᱣᱟ, ᱵᱷᱩᱜᱟᱹᱜ ᱵᱟᱝ ᱛᱟᱦᱮᱱ ᱠᱷᱟᱱ ᱯᱟᱹᱛᱤᱛ ᱠᱚ ᱯᱷᱟᱛᱞᱟ ᱯᱷᱩᱛᱞᱩᱭᱟ, ᱜᱮᱫ ᱪᱤᱨᱟᱹ ᱠᱚ᱾ ᱥᱟᱹᱨᱤ, ᱚᱱᱟ ᱛᱮᱜᱮ ᱵᱟᱹᱧ ᱢᱮᱱᱟ, ᱦᱟᱸᱰᱮ ᱵᱷᱩᱜᱟᱹᱜ, ᱱᱟᱸᱰᱮ ᱵᱷᱩᱜᱟᱹᱜ, ᱱᱟᱸᱰᱮ ᱵᱷᱩᱜᱟᱹᱜ ᱛᱟᱦᱮᱱ ᱠᱷᱟᱱ ᱞᱟᱹᱭᱟᱢ ᱠᱟᱱᱟ, ᱫᱟᱬᱟ ᱥᱮᱸᱫᱽᱨᱟ ᱵᱷᱩᱜᱟᱹᱜ ᱛᱟᱦᱮᱱ ᱠᱷᱟᱱ, ᱚᱱᱟ ᱪᱤᱡᱽ ᱪᱷᱤᱯᱤ ᱛᱟᱱᱤᱡ ᱛᱟᱦᱮᱱ ᱠᱷᱟᱱ ᱡᱟᱹᱱᱤᱡ ᱵᱟᱠᱚ ᱦᱚᱨᱚᱜ ᱠᱮᱭᱟ᱾ ᱪᱚᱞᱚ, ᱪᱮᱫ ᱵᱚᱭᱦᱟ, ᱨᱟᱹᱥᱠᱟᱹ ᱦᱚᱪᱚᱭ ᱦᱩᱭᱩᱜᱼᱟ ᱥᱮ ᱵᱟᱝ? ᱪᱚᱞᱚ, ᱨᱟᱹᱥᱠᱟᱹ ᱦᱚᱪᱚ ᱞᱟᱹᱜᱤᱫ᱾ ᱟᱸᱡᱚᱢ ᱢᱮ᱾ ᱮᱱᱟ ᱡᱟᱦᱟᱸ ᱛᱤᱱᱟᱹᱜ ᱪᱮᱛᱟᱱ ᱠᱷᱚᱱ ᱞᱟᱛᱟᱨ ᱫᱷᱟᱹᱵᱤᱡ ᱮᱢ ᱫᱚᱱ ᱨᱮᱦᱚᱸ, ᱡᱟᱦᱟᱸ ᱛᱤᱱᱟᱹᱜ ᱟᱢᱟᱜ ᱦᱚᱲᱢᱚ ᱨᱮ ᱡᱟᱦᱟᱸ ᱛᱤᱱᱟᱹᱜ 12 ᱞᱟᱠᱷ ᱨᱮᱭᱟᱜ ᱥᱟᱢᱟᱱᱮᱢ ᱞᱟᱫᱮ ᱨᱮᱦᱚᱸ, ᱮᱱᱛᱮ ᱠᱚᱲᱟ ᱴᱷᱮᱡ ᱜᱮᱢ ᱪᱟᱞᱟᱜᱼᱟ᱾ ᱦᱮᱸ᱾ ᱵᱟᱝ, ᱦᱮᱸ? ᱵᱟᱝ ᱪᱟᱞᱟᱜᱼᱟ? ᱪᱟᱞᱟᱜ ᱜᱮᱭᱟ ᱭᱟ, ᱱᱤᱛᱚᱜ ᱫᱚ ᱟᱢ ᱴᱷᱮᱱ ᱪᱟᱞᱟᱜᱼᱟ, ᱩᱱᱠᱩ ᱴᱷᱮᱱ ᱫᱚ ᱵᱟᱹᱧ ᱪᱟᱞᱟᱜᱼᱟ᱾ ᱦᱮᱸ? ᱪᱟᱞᱟᱜ᱾ ᱪᱟᱞᱟᱜ, ᱪᱟᱞᱟᱜ᱾ ᱦᱮᱨᱮᱞ ᱪᱮᱛᱟᱱ ᱦᱮᱨᱮᱞ ᱰᱷᱤᱞᱟᱹᱣ ᱠᱟᱛᱮ ᱥᱟᱞᱟ ᱰᱟᱭᱨᱮᱠᱴ ᱟᱨᱦᱚᱸ ᱤᱧ ᱴᱷᱮᱡ ᱜᱮ ᱦᱮᱡ ᱨᱩᱣᱟᱹᱲᱚᱜ ᱠᱟᱱᱟ᱾ ᱮᱱᱮᱢ ᱵᱟᱲᱟᱭ ᱜᱮᱭᱟ, ᱡᱚᱠᱷᱚᱱ ᱰᱷᱤᱝᱠᱤ ᱫᱚ ᱞᱮᱵᱮᱫ ᱠᱷᱟᱡ ᱫᱚ ᱠᱟᱺᱰᱤ ᱨᱮᱜᱮ ᱧᱩᱨᱩᱜᱼᱟ᱾ ᱦᱮᱸ, ᱦᱮᱸ᱾ ᱟᱨ ᱡᱟᱦᱟᱸ ᱛᱤᱱᱟᱹᱜ ᱞᱟᱹᱭᱟᱢ ᱠᱟᱱᱟ, ᱦᱟᱸᱰᱮ ᱱᱟᱸᱰᱮ ᱠᱚᱲᱟᱣᱟᱜ ᱞᱟᱹᱰᱩ ᱪᱟᱠᱷᱟ ᱠᱟᱛᱮ ᱯᱷᱤᱨ ᱰᱟᱭᱨᱮᱠᱴ ᱤᱧ ᱴᱷᱮᱱ ᱜᱮᱢ ᱦᱤᱡᱩᱜᱼᱟ᱾ ᱪᱟᱞᱟᱜ᱾ ᱪᱮᱫ ᱞᱮᱠᱟ ᱴᱟᱭᱤᱴ ᱴᱟᱭᱤᱴ ᱤᱧ ᱦᱚᱨᱚᱜ ᱦᱚᱪᱚᱭᱮᱫᱮ ᱠᱟᱱᱟ ᱱᱮᱛᱟᱨ ᱥᱟᱞᱟ᱾ शुरू करेगा, शुरू। ᱥᱩᱨᱩ ᱠᱟᱨ᱾ ᱪᱮᱫ ᱨᱮᱭᱟᱜ ᱥᱩᱨᱩ ᱠᱟᱨ ᱭᱟ? ᱪᱮᱫ ᱞᱮᱠᱟ ᱥᱩᱨᱩ ᱠᱟᱨ? ᱟᱹᱞᱤᱧ ᱥᱟᱞᱟ ᱟᱹᱞᱤᱧ ᱵᱟᱹᱞᱤᱧ ᱨᱮᱰᱤ ᱠᱟᱱᱟ, ᱪᱮᱫ ᱨᱮᱭᱟᱜ ᱥᱩᱨᱩ ᱠᱟᱨ? ᱦᱮᱸ? ᱮᱭᱟ, ᱡᱟᱦᱟᱸᱭ ᱫᱚ ᱦᱚᱨᱚᱜ ᱵᱟᱸᱫᱮ ᱥᱟᱯᱲᱟᱜ ᱟᱭ, ᱥᱟᱯᱲᱤᱜᱼᱟ, ᱛᱚᱵᱮ ᱵᱟᱝ ᱮᱱᱟ, ᱦᱮᱸ, ᱱᱟ ᱥᱟᱯᱲᱟ ᱥᱟᱯᱲᱤ ᱱᱟ᱾ ᱥᱩᱨᱩ ᱠᱚᱨ᱾ ᱟᱞᱟᱝ ᱫᱚ ᱟᱞᱟᱝ ᱞᱟᱝ ᱛᱟᱦᱮᱱᱟ, ᱞᱟᱝ ᱫᱩᱞᱟᱹᱲ, ᱞᱟᱝ ᱨᱟᱹᱥᱠᱟᱹ ᱛᱮᱞᱟᱝ ᱛᱟᱦᱮᱱᱟ᱾ ᱢᱤᱫ ᱠᱚᱱᱟ ᱨᱮ ᱠᱩᱢᱵᱟᱹ ᱵᱮᱱᱟᱣ ᱠᱟᱛᱮ ᱞᱟᱝ ᱯᱩᱠᱩᱥ ᱯᱩᱠᱩᱥ ᱞᱟᱝ ᱡᱟᱹᱯᱤᱫ ᱠᱟᱛᱮ ᱞᱟᱝ ᱛᱟᱦᱮᱱᱟ ᱱᱤᱛᱚᱜ ᱫᱚ, ᱦᱮᱸ? ᱦᱳᱭ᱾ ᱡᱚᱠᱷᱚᱱ ᱟᱯᱮ ᱚᱲᱟᱜ ᱨᱮ ᱪᱮᱫ ᱞᱮᱠᱟᱢ ᱛᱟᱦᱮᱱ ᱠᱟᱱ ᱛᱟᱦᱮᱸᱜᱼᱟ, ᱱᱤᱛᱚᱜ ᱫᱚ ᱞᱟᱹᱭᱟᱢ ᱠᱟᱱᱟ ᱰᱟᱭᱨᱮᱠᱴ᱾ ᱟᱯᱮ ᱚᱲᱟᱜ ᱨᱮ ᱪᱮᱫ ᱠᱟᱴ ᱛᱮᱢ ᱫᱟᱹᱛᱟᱹᱱᱤᱜ ᱠᱟᱱ ᱛᱟᱦᱮᱸᱜ, ᱱᱤᱛᱚᱜ ᱫᱚ ᱤᱧᱟᱹᱜ ᱚᱲᱟᱜ ᱨᱮᱫᱚ ᱞᱟᱹᱭᱟᱢ ᱠᱟᱱᱟ ᱯᱷᱚᱛᱚ ᱯᱷᱚᱛᱚ ᱛᱮᱢ ᱫᱟᱹᱛᱟᱹᱱᱤᱜᱼᱟ᱾ ᱮᱱᱟ ᱡᱟᱦᱟᱸᱭ ᱟᱭᱳ ᱦᱚᱲ ᱜᱮ ᱟᱯᱱᱟᱨ ᱚᱲᱟᱜ ᱛᱮᱢ ᱤᱫᱤᱭᱟ, ᱮᱜᱮᱨᱮᱭᱟᱢ, ᱫᱟᱞᱮᱭᱟᱢ, ᱛᱷᱤᱭᱟᱹᱭᱟᱢ, ᱛᱟᱦᱮᱱᱟᱭ? ᱛᱟᱦᱮᱱᱟᱭ? ᱵᱟᱭ ᱛᱟᱦᱮᱱᱟ᱾ ᱟᱪᱪᱷᱟ ᱭᱟ ᱦᱚᱯᱚᱱ ᱵᱟᱹᱵᱩᱧ ᱠᱩᱞᱤ ᱢᱮᱭᱟ, ᱟᱢᱤᱧ ᱠᱩᱞᱤ ᱢᱮᱭᱟ, ᱡᱚᱠᱷᱚᱱ ᱦᱟᱲᱟᱢ ᱵᱩᱰᱷᱤ ᱠᱟᱱᱟ ᱵᱮᱱ, ᱢᱤᱫ ᱵᱟᱨ ᱠᱟᱛᱷᱟ ᱛᱮᱵᱮᱱ ᱮᱴᱠᱮᱴᱚᱬᱮᱭᱮᱱᱟ ᱵᱮᱱ, ᱨᱟᱹᱜᱤᱭᱮᱱᱟ ᱵᱮᱱ, ᱪᱮ ᱟᱢ ᱫᱚ ᱦᱟᱸᱰᱮᱢ ᱜᱤᱛᱤᱡ ᱮᱱᱟ, ᱱᱩᱰᱮ ᱵᱟᱹᱦᱩ ᱫᱚ ᱟᱢ ᱢᱚᱛᱚᱭ ᱜᱤᱛᱤᱡ ᱮᱱᱟ, ᱟᱯᱟᱱ ᱟᱹᱯᱤᱱ ᱵᱮᱱ ᱜᱤᱛᱤᱡ ᱮᱱᱟ, ᱟᱫᱚ ᱢᱟᱱᱮ ᱪᱮᱫ ᱟᱢᱟᱜ ᱢᱮᱫ ᱡᱟᱹᱯᱤᱫᱚᱜᱼᱟ? ᱵᱟᱝ ᱡᱟᱹᱯᱤᱫᱚᱜᱼᱟ᱾ ᱢᱤᱫ ᱫᱤᱱ ᱵᱟᱭ ᱥᱟᱦᱟᱣ ᱫᱟᱲᱮᱭᱟᱜᱼᱟ, ᱵᱟᱝ ᱡᱟᱹᱯᱤᱫᱚᱜ ᱛᱟᱢᱟ᱾ ᱢᱮᱛᱟ ᱫᱮᱭᱟᱹᱧ, ᱢᱮᱫ ᱡᱟᱹᱯᱤᱫᱚᱜ ᱛᱤᱧᱟᱹ, ᱵᱟᱝ ᱡᱟᱹᱯᱤᱫᱚᱜᱼᱟ᱾ ᱢᱤᱫ ᱯᱳᱣᱟ ᱜᱟᱱ ᱦᱟᱺᱰᱤ ᱧᱩᱭ ᱢᱮ ᱥᱟᱞᱟ, ᱵᱟᱝ ᱡᱟᱹᱯᱤᱫᱚᱜ ᱛᱟᱢᱟ᱾ ᱩᱱ ᱡᱚᱠᱷᱚᱱ ᱫᱚ ᱫᱟᱫᱟ ᱞᱟᱹᱜᱤᱫ ᱫᱚ ᱛᱤ ᱞᱟᱦᱟᱜ ᱛᱟᱢᱟ, ᱠᱚᱞᱥᱟᱨᱤ ᱞᱟᱹᱜᱤᱫ ᱫᱚ ᱡᱟᱸᱜᱟ ᱞᱟᱦᱟᱜ ᱛᱟᱢᱟ᱾ ᱦᱮᱸ? ᱥᱟᱞᱟ ᱢᱤᱫ ᱫᱤᱱ ᱵᱟᱭ ᱥᱟᱢᱵᱲᱟᱣ ᱞᱮᱠᱷᱟᱱ ᱫᱚ ᱞᱟᱹᱭᱟᱢ ᱠᱟᱱᱟ, ᱢᱮᱫ ᱵᱟᱭ ᱡᱟᱹᱯᱤᱫᱚᱜ ᱠᱟᱱ ᱛᱤᱧᱟᱹ᱾ ᱟᱨᱚ ᱞᱟᱹᱭᱟᱢ ᱠᱟᱱᱟ, ᱥᱩᱨ ᱞᱮᱱᱠᱷᱟᱱ ᱫᱚ ᱱᱚᱝᱠᱟ᱾ ᱱᱚᱝᱠᱟ ᱞᱮᱠᱷᱟᱱ ᱫᱚ ᱞᱟᱹᱭᱟᱢ ᱠᱟᱱᱟ, ᱟᱨ ᱛᱮ ᱨᱟᱹᱜᱤ ᱜᱚᱫ ᱮᱱᱟ᱾ ᱪᱚᱞᱚ, ᱚᱱᱟ ᱛᱮᱜᱤᱧ ᱢᱮᱱᱟ ᱪᱮᱫ, ᱵᱟᱲᱟᱭᱟᱢ?